ᱢᱟ ᱥᱟᱵᱥᱠᱨᱟᱭᱤᱵ ᱜᱚᱫ ᱛᱟᱵᱚᱱ ᱯᱮ ᱱᱚᱣᱟ ᱥᱟᱱᱛᱟᱞᱤ ᱥᱤᱠᱷᱟᱹᱣᱱᱟ ᱪᱮᱱᱮᱞ, ᱟᱨ ᱚᱱᱟ ᱥᱩᱨ ᱨᱮᱱᱟᱜ ᱜᱷᱟᱱᱴᱤ ᱦᱚᱸ ᱵᱟᱡᱟᱣ ᱯᱮ, ᱡᱟᱛᱮ ᱡᱮᱢᱚᱱ ᱤᱧ ᱵᱷᱤᱰᱤᱭᱳᱧ ᱟᱯᱞᱳᱰ ᱞᱮᱠᱷᱟᱡ ᱛᱚᱵᱮ ᱟᱯᱮᱭᱟᱜ ᱢᱳᱵᱟᱭᱤᱞ ᱨᱮᱭᱟᱜ ᱜᱷᱟᱱᱴᱤ ᱦᱚᱸ ᱵᱟᱡᱟᱣ ᱜᱚᱫᱚᱜ᱾ ᱡᱚᱦᱟᱨ ᱜᱮ, ᱥᱟᱱᱛᱟᱞᱤ ᱥᱤᱠᱷᱟᱹᱣᱱᱟ ᱪᱮᱱᱮᱞ ᱠᱷᱚᱱ ᱤᱧ ᱜᱮ ᱢᱮᱛᱷᱩ ᱢᱩᱨᱢᱩ, ᱟᱨ ᱟᱯᱮ ᱠᱚ ᱤᱧᱟᱹᱜ ᱪᱮᱱᱮᱞ ᱨᱮ ᱡᱚᱛᱚ ᱦᱚᱲ ᱜᱤᱧ ᱟᱛᱟᱝ ᱫᱟᱨᱟᱢᱮᱫ ᱯᱮᱭᱟ᱾ ᱟᱫᱚ ᱛᱮᱦᱮᱧᱟᱜ ᱵᱷᱤᱰᱤᱭᱳ ᱨᱮ ᱤᱧ ᱪᱮᱫ ᱟᱯᱮᱭᱟ ᱯᱮᱭᱟ ᱣᱟᱴᱥᱮᱯ ᱴᱨᱤᱠ, ᱚᱠᱟ ᱠᱚᱫᱚ ᱵᱟᱯᱮ ᱵᱟᱲᱟᱭᱟ᱾ ᱛᱚ ᱚᱱᱟ ᱯᱮᱭᱟ ᱣᱟᱴᱥᱮᱯ ᱴᱨᱤᱠ ᱯᱮ ᱤᱭᱩᱡᱽ ᱞᱮᱠᱷᱟᱡ ᱛᱚ ᱟᱯᱮᱭᱟᱜ ᱣᱟᱴᱥᱮᱯ ᱤᱭᱩᱡᱽ ᱯᱮ ᱟᱞᱜᱟᱜᱼᱟ᱾ ᱛᱚ ᱛᱮᱦᱮᱧᱟᱜ ᱵᱷᱤᱰᱤᱭᱳ ᱢᱩᱪᱟᱹᱫ ᱦᱟᱹᱨᱤᱡ ᱧᱮᱞ ᱛᱤᱧ ᱯᱮ ᱟᱨ ᱱᱚᱣᱟ ᱣᱟᱴᱥᱮᱯ ᱴᱨᱤᱠ ᱨᱮᱭᱟᱜ ᱟᱯᱮ ᱦᱚᱸ ᱯᱷᱟᱭᱫᱟ ᱩᱴᱷᱟᱹᱣ ᱯᱮ᱾ ᱟᱨ ᱞᱟᱦᱟ ᱨᱮᱭᱟᱜ ᱢᱤᱫᱴᱮᱡ ᱣᱟᱴᱥᱮᱯ ᱩᱠᱩ ᱥᱮᱴᱤᱝ ᱤᱧ ᱞᱟᱹᱭ ᱞᱮᱫᱟ, ᱚᱠᱟ ᱫᱚ ᱵᱟᱯᱮ ᱧᱮᱞ ᱠᱟᱫ ᱛᱤᱧᱟ ᱯᱟᱥᱮᱡ ᱟᱫᱚᱢ ᱦᱚᱲ ᱫᱚ᱾ ᱛᱚ ᱚᱱᱟ ᱟᱭ ᱵᱚᱴᱚᱱ ᱨᱮ ᱚᱠᱟᱴᱟᱜ ᱨᱟᱠᱟᱵᱚᱜ ᱠᱟᱱᱟ, ᱚᱱᱟᱜᱮ ᱤᱧᱟᱹᱜ ᱣᱟᱴᱥᱮᱯ ᱩᱠᱩ ᱥᱮᱴᱤᱝ ᱨᱮ, ᱚᱱᱟ ᱨᱮᱯᱮ ᱚᱛᱟ ᱞᱮᱠᱷᱟᱡ ᱫᱚ ᱚᱱᱟ ᱨᱮᱯᱮ ᱧᱮᱞᱟ ᱡᱮ ᱣᱟᱴᱥᱮᱯ ᱨᱮᱭᱟᱜ ᱩᱠᱩ ᱥᱮᱴᱤᱝ ᱠᱚᱧ ᱞᱟᱹᱭ ᱠᱟᱫᱟ᱾ ᱟᱫᱚ ᱡᱟᱹᱥᱛᱤ ᱵᱟᱝ ᱫᱮᱨᱤ ᱛᱩᱞᱩᱡ ᱛᱮᱦᱮᱧᱟᱜ ᱵᱷᱤᱰᱤᱭᱳ ᱫᱚ ᱪᱚᱞᱚ ᱵᱚᱱ ᱮᱛᱚᱦᱚᱵ ᱠᱟᱜ ᱞᱮᱜᱮ᱾ ᱛᱚᱵᱮ ᱚᱱᱟ ᱠᱚ ᱯᱮᱭᱟ ᱴᱨᱤᱠ ᱤᱭᱩᱡᱽ ᱞᱟᱹᱜᱤᱫ ᱟᱯᱮ ᱣᱟᱴᱥᱮᱯ ᱨᱮᱭᱟᱜ ᱢᱤᱫᱴᱮᱡ ᱪᱮᱴ ᱠᱷᱩᱞᱟᱹᱭ ᱛᱟᱵᱚᱱ ᱯᱮ᱾ ᱟᱨ ᱱᱚᱰᱮ ᱟᱯᱮ ᱡᱩᱫᱤ ᱯᱮ ᱱᱚᱝᱠᱟ ᱯᱮ ᱴᱟᱭᱤᱯ ᱵᱟᱲᱟᱭ ᱠᱷᱟᱡ, ᱟᱹᱰᱤ ᱟᱭᱢᱟ ᱫᱚᱢ ᱚᱱᱟ ᱵᱟᱯᱮ ᱚᱛᱟ ᱡᱚᱥᱟ, ᱟᱫᱚᱢ ᱠᱚᱫᱚ ᱱᱟᱣᱟ ᱱᱟᱣᱟ ᱠᱚᱫᱚ ᱴᱟᱭᱤᱯ ᱥᱚᱢᱚᱭ ᱛᱚ ᱦᱚᱸᱜᱼᱚ ᱱᱚᱣᱟ ᱠᱚ ᱚᱛᱟ ᱡᱚᱥᱟ᱾ ᱛᱚ ᱚᱱᱟ ᱞᱟᱹᱜᱤᱫ ᱟᱯᱮ ᱪᱮᱫ ᱯᱮ ᱪᱤᱠᱟᱹᱭᱟ, ᱢᱤᱫᱴᱮᱡ ᱥᱚᱨᱴᱠᱟᱴ ᱤᱧ ᱩᱫᱩᱜ ᱟᱯᱮᱭᱟ, ᱢᱤᱫᱴᱮᱡ ᱴᱨᱤᱠ, ᱚᱠᱟ ᱛᱮᱫᱚ ᱟᱯᱮ ᱱᱚᱣᱟ ᱚᱠᱟᱴᱷᱮᱡ ᱠᱤᱵᱳᱨᱰ ᱢᱮᱱᱟᱜᱼᱟ, ᱚᱱᱟ ᱠᱤᱵᱳᱨᱰ ᱨᱮᱜᱮ ᱦᱚᱸᱜᱼᱚ ᱱᱚᱣᱟ ᱚᱠᱟᱴᱟᱜ ᱯᱮ ᱧᱮᱞᱮᱫ, ᱦᱚᱸᱜᱼᱚ ᱱᱚᱣᱟ ᱜᱮ, ᱦᱚᱸᱜᱼᱚ ᱱᱚᱣᱟ ᱠᱤᱢ ᱵᱮᱱᱟᱣ ᱫᱟᱲᱮᱭᱟᱜᱼᱟ, ᱦᱚᱸᱜᱼᱚ ᱱᱟ ᱥᱮᱱᱰ ᱠᱤ, ᱱᱚᱣᱟ ᱜᱮ ᱦᱩᱭ ᱫᱟᱲᱮᱭᱟᱜᱼᱟ᱾ ᱛᱚ ᱟᱯᱮ ᱱᱚᱣᱟ ᱡᱩᱫᱤ ᱯᱮ ᱴᱟᱭᱤᱯᱮᱫ ᱠᱟᱱ ᱠᱷᱟᱡ, ᱴᱟᱭᱤᱯ ᱯᱮ, ᱴᱟᱭᱤᱯ ᱯᱮ, ᱴᱟᱭᱤᱯ ᱯᱮ, ᱟᱨ ᱱᱚᱜᱼᱚ ᱱᱚᱣᱟ ᱚᱛᱟ ᱜᱚᱫ ᱠᱟᱜ ᱯᱮ, ᱛᱚᱵᱮ ᱚᱱᱟ ᱫᱚ ᱥᱮᱱᱰᱚᱜᱼᱟ, ᱢᱟᱱᱮ ᱠᱩᱞᱩᱜᱼᱟ᱾ ᱚᱠᱚᱭ ᱴᱷᱮᱡ ᱯᱮ ᱠᱩᱞ ᱥᱟᱱᱟᱭᱮᱫ ᱯᱮᱭᱟ, ᱚᱱᱟ ᱩᱥᱟᱹᱨᱟ ᱛᱮ ᱠᱩᱞᱩᱜᱼᱟ᱾ ᱛᱚᱵᱮ ᱱᱚᱣᱟ ᱴᱨᱤᱠ ᱤᱭᱩᱡᱽ ᱞᱟᱹᱜᱤᱫ ᱟᱯᱮ ᱪᱮᱫ ᱯᱮ ᱪᱤᱠᱟᱹᱭᱟ, ᱵᱮᱠ ᱛᱮ ᱥᱮᱱᱚᱜ ᱯᱮ ᱢᱤᱫ ᱫᱷᱚᱢ, ᱤᱱᱟᱹ ᱛᱟᱭᱚᱢ ᱚᱸᱰᱮ ᱚᱠᱟ ᱴᱷᱮᱡ ᱯᱮᱭᱟ ᱰᱚᱴ ᱯᱮ ᱧᱮᱞᱮᱫ ᱪᱚᱴ ᱨᱮ, ᱚᱱᱟ ᱯᱮᱭᱟ ᱰᱚᱴ ᱨᱮ ᱥᱮᱱ ᱠᱟᱛᱮ ᱥᱮᱴᱤᱝ ᱨᱮ ᱥᱮᱱᱚᱜ ᱡᱟᱹᱨᱩᱲᱟ᱾ ᱥᱮᱴᱤᱝ ᱨᱮ ᱥᱮᱱ ᱠᱟᱛᱮ ᱫᱚ ᱱᱚᱜᱼᱚᱭ ᱪᱟᱴᱥ ᱨᱮ ᱤᱫᱤ ᱠᱟᱛᱮ ᱟᱯᱮ ᱦᱚᱸ ᱚᱸᱰᱮ ᱚᱠᱟ ᱴᱷᱮᱡ ᱯᱮ ᱧᱮᱞᱮᱫ enter is send, enter key will add a new line, ᱱᱚᱣᱟ ᱨᱮ ᱟᱯᱮ ᱴᱤᱠ ᱯᱮ᱾ ᱤᱱᱟᱹ ᱛᱟᱭᱚᱢ ᱟᱯᱮ ᱯᱮ ᱧᱮᱞᱟ ᱡᱮ ᱚᱱᱟ ᱚᱠᱟᱴᱟᱜ ᱴᱟᱭᱯᱤᱝ ᱨᱮ ᱚᱱᱮ ᱞᱟᱛᱟᱨ ᱨᱮ ᱛᱟᱦᱮᱸ ᱠᱟᱱ, ᱚᱱᱟ ᱫᱚ ᱚᱸᱰᱮ ᱥᱮᱱᱰ ᱜᱮ ᱦᱩᱭ ᱠᱟᱱᱟ᱾ ᱱᱚᱜᱼᱚᱭ ᱧᱮᱞ ᱯᱮ, ᱱᱚᱝᱠᱟ ᱱᱚᱜᱼᱚᱭ ᱦᱟᱭ ᱤᱧ ᱚᱞ ᱠᱮᱫᱟ, ᱟᱨ ᱚᱱᱟ ᱱᱚᱣᱟ ᱚᱛᱟᱭ ᱵᱚᱫᱚᱞ ᱚᱸᱰᱮ ᱞᱟᱛᱟᱨ ᱨᱮᱜᱮᱧ ᱚᱛᱟ ᱜᱚᱫ ᱠᱟᱜᱼᱟ᱾ ᱟᱨ ᱱᱚᱜᱼᱚᱭ ᱯᱮ ᱧᱮᱞ ᱫᱟᱲᱮᱭᱟᱜ ᱠᱟᱱᱟ, ᱚᱱᱟ ᱟᱨ ᱱᱚᱜᱼᱚᱭ ᱯᱮ ᱧᱮᱞ ᱫᱟᱲᱮᱭᱟᱜ ᱠᱟᱱᱟ ᱦᱟᱭ ᱫᱚ ᱥᱮᱱ ᱮᱱᱟ᱾ ᱤᱧ ᱫᱚ ᱰᱟᱴᱟ ᱵᱟᱹᱧ ᱚᱱ ᱠᱟᱫ ᱛᱮ ᱚᱱᱟ ᱵᱟᱝ ᱥᱮᱱ ᱠᱟᱱᱟ, ᱰᱟᱴᱟᱧ ᱚᱱ ᱞᱮᱠᱷᱟᱡ ᱥᱮᱱᱚᱜᱼᱟ᱾ ᱟᱨ ᱯᱮ ᱧᱮᱞ ᱫᱟᱲᱮᱭᱟᱫᱟ ᱚᱱᱟ ᱜᱮ ᱥᱮᱱᱰ ᱜᱤᱧ ᱵᱮᱱᱟᱣ ᱠᱮᱫᱟ᱾ ᱛᱚ ᱛᱤᱱᱟᱹᱜ ᱟᱞᱜᱟ, ᱟᱯᱮ ᱠᱟᱹᱴᱩᱵ ᱪᱚᱴ ᱥᱮᱫ ᱦᱚᱸ ᱵᱟᱝ ᱤᱫᱤ ᱡᱟᱹᱨᱩᱲ ᱛᱟᱯᱮᱭᱟ, ᱞᱟᱛᱟᱨ ᱥᱮᱫ ᱨᱮᱜᱮ ᱯᱮ ᱧᱟᱢᱟ ᱥᱮᱱᱰ ᱠᱤ᱾ ᱤᱱᱟᱹ ᱛᱟᱭᱚᱢ ᱥᱮᱠᱮᱱᱰ ᱨᱮᱱᱟᱜ ᱴᱨᱤᱠ ᱫᱚ ᱦᱩᱭᱱᱟ ᱜᱨᱩᱯ ᱢᱮᱥᱮᱡᱽ ᱨᱮᱭᱟᱜ᱾ ᱜᱨᱩᱯ ᱢᱮᱥᱮᱡᱽ ᱨᱮ ᱟᱹᱰᱤ ᱟᱭᱢᱟ ᱦᱚᱲ ᱠᱚ ᱛᱟᱦᱮᱱᱟ᱾ ᱛᱚ ᱜᱨᱩᱯ ᱢᱮᱥᱮᱡᱽ ᱨᱮ ᱮᱠᱫᱚᱢ ᱵᱟᱨᱭᱟ, ᱛᱚ ᱜᱨᱩᱯ ᱢᱮᱥᱮᱡᱽ ᱨᱮ ᱟᱹᱰᱤ ᱢᱤᱫ ᱜᱷᱟᱹᱲᱤᱡ ᱛᱮ ᱢᱮᱥᱮᱡᱽ ᱫᱚ ᱮᱠᱫᱚᱢ ᱪᱮᱛᱟᱱ ᱥᱮᱫ ᱥᱮᱱ ᱪᱟᱞᱟᱜᱼᱟ᱾ ᱟᱯᱮ ᱚᱱᱟ ᱠᱚ ᱢᱮᱥᱮᱡᱽ ᱪᱮ ᱟᱯᱮ ᱥᱮᱵᱷ ᱠᱟᱜ ᱥᱟᱱᱟᱭᱮᱫ ᱯᱮᱭᱟ, ᱢᱮᱱᱠᱷᱟᱱ ᱟᱯᱮ ᱪᱤᱠᱟᱹ ᱛᱮᱯᱮ ᱥᱮᱵᱷᱟ ᱚᱱᱟ ᱵᱟᱯᱮ ᱵᱟᱰᱟᱭᱟ ᱢᱮᱱᱛᱮ᱾ ᱪᱤᱠᱟᱹᱛᱮ ᱤᱱᱟᱹᱜ ᱞᱟᱛᱟᱨ ᱱᱚᱜᱼᱚ ᱱᱚᱝᱠᱟ ᱥᱞᱟᱭᱤᱰ ᱤᱫᱤᱭᱟᱯᱮ ᱪᱮᱛᱟᱱ ᱥᱮᱫ, ᱥᱞᱟᱭᱤᱰ ᱵᱟᱲᱟᱭ ᱛᱮᱜᱮ ᱟᱹᱰᱤ ᱟᱭᱢᱟ ᱠᱷᱚᱛᱤᱜ ᱛᱟᱯᱮᱭᱟ ᱴᱟᱭᱤᱢ᱾ ᱟᱯᱮ ᱦᱩᱫᱤᱥᱟ ᱚᱱᱟ ᱢᱮᱥᱮᱡᱽ ᱚᱠᱟᱴᱟᱜ ᱛᱟᱦᱮᱸ ᱠᱟᱱᱟ ᱚᱱᱟ ᱯᱮ ᱯᱷᱚᱨᱣᱟᱨᱰᱟ ᱥᱮ ᱡᱟᱦᱟᱱᱟᱜ ᱯᱮ ᱪᱤᱠᱟᱹᱭᱟ ᱢᱮᱱᱛᱮ, ᱥᱮ ᱯᱮ ᱧᱮᱞ ᱫᱚᱦᱲᱟᱭᱟ ᱯᱮ ᱢᱮᱱᱮᱫ ᱠᱟᱱ ᱠᱷᱟᱡ, ᱛᱚᱵᱮ ᱟᱯᱮ ᱪᱮᱫ ᱯᱮ ᱪᱤᱠᱟᱹᱭᱟ? ᱱᱚᱜᱼᱚᱭ ᱚᱱᱠᱟ ᱢᱮᱥᱮᱡᱽ ᱠᱟᱱᱟ ᱜᱨᱩᱯ ᱨᱮᱭᱟᱜ, ᱛᱚᱵᱮ ᱱᱚᱝᱠᱟ ᱚᱱᱟ ᱢᱮᱥᱮᱡᱽ ᱨᱮ ᱚᱛᱟ ᱛᱷᱤᱨ ᱯᱮ, ᱟᱨ ᱚᱸᱰᱮ ᱚᱠᱟ ᱴᱷᱮᱡ ᱥᱴᱟᱨ ᱚᱯᱥᱮᱱ ᱯᱮ ᱧᱮᱞᱮᱫ, ᱚᱱᱟ ᱥᱴᱟᱨ ᱨᱮ ᱚᱛᱟᱭ ᱯᱮ᱾ ᱥᱴᱟᱨ ᱨᱮᱯᱮ ᱚᱛᱟ ᱞᱮᱠᱷᱟᱡ ᱟᱯᱮ ᱵᱮᱠ ᱥᱮᱱᱚᱜ ᱯᱮ, ᱟᱨ ᱡᱟᱦᱟᱱᱟᱜ ᱜᱮ ᱚᱱᱟ ᱢᱮᱥᱮᱡᱽ ᱧᱮᱞ ᱥᱟᱱᱟᱭᱮᱫ ᱯᱮ ᱠᱷᱟᱡ, ᱚᱠᱟᱴᱟᱜ ᱟᱯᱮ ᱯᱮ ᱥᱴᱟᱨ ᱠᱟᱜ, ᱛᱚ ᱚᱱᱟ ᱦᱚᱸ ᱚᱸᱰᱮ ᱚᱠᱟ ᱴᱷᱮᱡ ᱯᱮᱭᱟ ᱰᱚᱴ ᱯᱮ ᱧᱮᱞᱟ, ᱚᱱᱟ ᱯᱮᱭᱟ ᱰᱚᱴ ᱨᱮ ᱚᱛᱟ ᱠᱟᱛᱮ ᱚᱸᱰᱮ ᱥᱴᱟᱨ ᱢᱮᱥᱮᱡᱽ, ᱥᱴᱟᱨ ᱢᱮᱥᱮᱡᱽ ᱨᱮ ᱚᱛᱟ ᱠᱟᱛᱮ ᱱᱚᱜᱼᱚᱭ ᱰᱟᱭᱨᱮᱠᱴ ᱟᱯᱮ ᱫᱚ ᱚᱱᱟ ᱢᱮᱥᱮᱡᱽ ᱴᱷᱮᱡ ᱯᱮ ᱦᱮᱡ ᱮᱱᱟ᱾ ᱱᱚᱜᱼᱚᱭ ᱦᱚᱸ ᱚᱱᱟ ᱢᱮᱥᱮᱡᱽ ᱯᱮ ᱧᱮᱞ ᱠᱮᱫᱟ, ᱱᱚᱣᱟ ᱢᱮᱥᱮᱡᱽ ᱨᱮ ᱦᱮᱡ ᱮᱱᱟ᱾ ᱛᱚ ᱱᱚᱣᱟ ᱦᱚᱸ ᱟᱹᱰᱤ ᱟᱞᱜᱟ ᱴᱨᱤᱠ ᱜᱮ ᱛᱟᱦᱮᱸ ᱠᱟᱱᱟ᱾ ᱟᱯᱮ ᱜᱨᱩᱯ ᱢᱮᱥᱮᱡᱽ ᱨᱮ ᱱᱚᱣᱟ ᱫᱚᱯᱮ ᱤᱭᱩᱡᱽ ᱫᱟᱲᱮᱭᱟᱜᱼᱟ, ᱜᱨᱩᱯ ᱨᱮᱭᱟᱜ ᱢᱮᱥᱮᱡᱽ ᱠᱚᱨᱮ᱾ ᱤᱱᱟᱹ ᱛᱟᱭᱚᱢ ᱫᱚ ᱦᱩᱭᱱᱟ ᱢᱳᱵᱟᱭᱤᱞ, ᱣᱟᱴᱥᱮᱯ ᱱᱚᱢᱵᱚᱨ ᱵᱚᱫᱚᱞ᱾ ᱣᱟᱴᱥᱮᱯ ᱱᱚᱢᱵᱚᱨ ᱵᱚᱫᱚᱞ ᱥᱚᱢᱚᱭ ᱵᱚᱫᱚᱞ ᱠᱮᱫᱟ ᱯᱮ ᱡᱮᱱᱚᱵᱟ, ᱛᱚᱵᱮ ᱩᱱ ᱥᱚᱢᱚᱭ ᱟᱯᱮ ᱮᱠᱫᱚᱢ ᱢᱤᱫ ᱦᱚᱲ ᱢᱤᱫ ᱦᱚᱲ ᱛᱮ ᱟᱯᱮ ᱣᱟᱴᱥᱮᱯ ᱱᱚᱢᱵᱚᱨ ᱮᱢᱟ ᱠᱚ ᱡᱟᱹᱨᱩᱲ ᱠᱟᱱ ᱛᱟᱯᱮᱭᱟ, ᱡᱮ ᱟᱯᱮ ᱞᱟᱹᱭ ᱠᱚ ᱡᱟᱹᱨᱩᱲ ᱛᱟᱯᱮᱭᱟ, "ᱤᱧ ᱫᱚ ᱣᱟᱴᱥᱮᱯ ᱱᱚᱢᱵᱚᱨ ᱤᱧ ᱵᱚᱫᱚᱞ ᱠᱮᱫᱟ, ᱚᱱᱟᱴᱟᱜ ᱠᱟᱱ ᱛᱤᱧᱟᱹ ᱢᱮᱱᱛᱮ ᱱᱤᱭᱟᱹᱴᱟᱜ ᱣᱟᱴᱥᱮᱯ ᱱᱚᱢᱵᱚᱨ᱾" ᱛᱚᱵᱮ ᱟᱯᱮ ᱪᱮᱫ ᱯᱮ ᱪᱤᱠᱟᱹᱭᱟ? ᱚᱱᱟ ᱵᱟᱠᱷᱨᱟ ᱛᱮ ᱢᱤᱫᱴᱮᱡ ᱟᱹᱰᱤ ᱟᱞᱜᱟ ᱠᱟᱭᱫᱟ ᱢᱮᱱᱟᱜᱼᱟ, ᱴᱨᱤᱠ ᱢᱮᱱᱟᱜᱼᱟ᱾ ᱚᱱᱟ ᱤᱭᱟᱹᱛᱮ ᱟᱯᱮ ᱟᱹᱰᱤ ᱢᱤᱫ ᱚᱛᱟ ᱛᱮᱜᱮ ᱟᱯᱮ ᱡᱚᱛᱚ ᱦᱚᱲ ᱯᱮ ᱞᱟᱹᱭ ᱫᱟᱲᱮᱭᱟᱠᱚᱣᱟ ᱡᱮ ᱤᱧ ᱫᱚ ᱱᱟᱢᱵᱟᱨᱤᱧ ᱵᱚᱫᱚᱞ ᱠᱮᱫᱟ᱾ ᱛᱚ ᱚᱱᱟ ᱞᱟᱹᱜᱤᱫ ᱟᱯᱮ ᱪᱮᱫ ᱪᱮᱠᱟᱭ ᱡᱟᱹᱨᱩᱲ ᱛᱟᱯᱮᱭᱟ? ᱟᱯᱮ ᱥᱮᱴᱤᱝ ᱨᱮ ᱥᱮᱱ ᱠᱟᱛᱮ, ᱱᱚᱜᱼᱚᱭ ᱛᱟᱨᱟ ᱥᱮᱴᱤᱝ, ᱥᱮᱴᱤᱝ ᱨᱮ ᱥᱮᱱ ᱠᱟᱛᱮ ᱮᱠᱟᱣᱩᱱᱴ ᱨᱮ ᱥᱮᱱᱚᱜ ᱡᱟᱹᱨᱩᱲᱟ᱾ ᱤᱱᱟᱹ ᱛᱟᱭᱚᱢ ᱚᱸᱰᱮ ᱚᱠᱟᱴᱷᱮᱡ ᱪᱮᱧᱡᱽ ᱱᱟᱢᱵᱟᱨ, ᱪᱮᱧᱡᱽ ᱚᱛᱟ ᱠᱟᱛᱮ, ᱪᱮᱧᱡᱽ ᱱᱟᱢᱵᱟᱨ ᱚᱛᱟ ᱠᱟᱛᱮ ᱟᱯᱮ ᱦᱚᱸ ᱚᱸᱰᱮ ᱚᱠᱟᱴᱷᱮᱡ ᱱᱮᱠᱥᱴ ᱯᱮ ᱧᱮᱞᱟ, ᱱᱮᱠᱥᱴ ᱨᱮ ᱚᱛᱟᱭ ᱯᱮ᱾ ᱤᱱᱟᱹ ᱛᱟᱭᱚᱢ ᱟᱯᱮ ᱱᱚᱰᱮ ᱪᱮᱫ ᱯᱮ ᱪᱮᱠᱟᱭᱟ? ᱪᱮᱛᱟᱱ ᱨᱮᱫᱚ ᱟᱯᱮᱭᱟᱜ ᱚᱠᱟᱴᱟᱜ ᱱᱤᱛᱚᱜ ᱢᱮᱱᱟᱜ ᱛᱟᱯᱮ ᱣᱟᱴᱥᱮᱯ ᱱᱚᱢᱵᱚᱨ, ᱚᱱᱟ ᱣᱟᱴᱥᱮᱯ ᱱᱚᱢᱵᱚᱨ ᱚᱛᱟᱭ ᱯᱮ᱾ ᱦᱚᱸ, ᱤᱧ ᱫᱚᱧ ᱚᱛᱟᱭᱮᱫᱟ᱾ ᱤᱱᱟᱹ ᱛᱟᱭᱚᱢ ᱚᱸᱰᱮ ᱞᱟᱛᱟᱨ ᱨᱮᱭᱟᱜ ᱥᱯᱮᱥ ᱨᱮᱫᱚ ᱟᱯᱮ ᱪᱮᱫ ᱯᱮ ᱪᱤᱠᱟᱹᱭᱟ? ᱟᱯᱮ ᱫᱚ ᱱᱟᱣᱟ ᱱᱟᱢᱵᱟᱨ ᱚᱠᱟᱴᱟᱜ ᱛᱮ ᱣᱟᱴᱥᱮᱯ ᱤᱭᱩᱡᱽ ᱯᱮ ᱢᱮᱱᱟ, ᱚᱱᱟ ᱱᱟᱢᱵᱟᱨ, ᱱᱟᱣᱟ ᱱᱟᱢᱵᱟᱨ ᱚᱛᱟᱭ ᱛᱟᱵᱚᱱ ᱯᱮ᱾ ᱤᱱᱟᱹ ᱛᱟᱭᱚᱢ ᱪᱮᱛᱟᱱ ᱨᱮ ᱢᱟᱨᱮ ᱱᱟᱢᱵᱟᱨ, ᱤᱱᱟᱹ ᱛᱟᱭᱚᱢ ᱞᱟᱛᱟᱨ ᱨᱮ ᱱᱟᱣᱟ ᱱᱟᱢᱵᱟᱨ ᱚᱛᱟ ᱠᱟᱛᱮ ᱟᱯᱮ ᱱᱚᱰᱮ ᱪᱮᱫ ᱯᱮ ᱪᱤᱠᱟᱹᱭᱟ? ᱱᱮᱠᱥᱴ ᱨᱮ ᱚᱛᱟᱭ ᱯᱮ᱾ ᱱᱮᱠᱥᱴ ᱨᱮ ᱚᱛᱟ ᱠᱟᱛᱮ ᱟᱯᱮ ᱚᱸᱰᱮ ᱯᱮ ᱢᱤᱫᱴᱮᱡ ᱯᱮᱡᱽ ᱨᱮᱯᱮ ᱦᱮᱡ ᱮᱱᱟ, ᱚᱠᱟ ᱴᱷᱮᱡ ᱱᱚᱸᱰᱮ ᱠᱚ ᱚᱞ ᱠᱟᱫᱟ, "You are about to change your number from", ᱱᱚᱣᱟ ᱤᱧᱟᱹᱜ number, "old number to new number. You can notify your contacts about your new number. Your groups will be notified regardless. Notify my contacts. Only your group will be notified about your new number." ᱛᱚ ᱱᱚᱸᱰᱮ ᱪᱮᱫ ᱯᱮ ᱪᱤᱠᱟ, ᱚᱸᱰᱮ ᱚᱠᱟ ᱴᱷᱮᱡ ᱯᱮ ᱧᱮᱞᱮᱫ ᱱᱳᱴᱤᱯᱷᱟᱭ ᱢᱟᱭ ᱠᱚᱱᱴᱮᱠᱴᱥ, ᱚᱱᱟ ᱱᱳᱴᱤᱯᱷᱟᱭ ᱢᱟᱭ ᱠᱚᱱᱴᱮᱠᱴᱥ ᱨᱮᱯᱮ ᱚᱛᱟ ᱞᱮᱠᱷᱟᱡ ᱚᱸᱰᱮ ᱯᱮ ᱧᱮᱞᱮᱫ ᱠᱟᱱᱟ, ᱚᱞ ᱠᱚᱱᱴᱮᱠᱴᱥ ᱨᱮᱯᱮ ᱚᱛᱟᱭᱟ᱾ ᱚᱞ ᱠᱚᱱᱴᱮᱠᱴᱥ ᱨᱮ ᱚᱛᱟ ᱠᱟᱛᱮ ᱛᱤᱱᱟᱹᱜ ᱟᱫᱚ ᱟᱯᱮ ᱱᱟᱢᱵᱟᱨ ᱯᱮ ᱮᱢ ᱠᱟᱜ ᱠᱚ, ᱩᱱᱠᱩ ᱡᱚᱛᱚ ᱦᱚᱲ ᱴᱷᱮᱡ ᱥᱮᱱ ᱟᱠᱚᱣᱟ ᱡᱮ ᱱᱩᱭ ᱫᱚ ᱱᱟᱢᱵᱟᱨᱮ ᱵᱚᱫᱚᱞ ᱠᱮᱫᱟ ᱢᱮᱱᱛᱮ᱾ ᱛᱚ ᱱᱚᱸᱰᱮ ᱫᱚᱠᱚ ᱚᱞ ᱠᱟᱫᱟ, ᱚᱠᱟ ᱠᱚᱯᱮ ᱵᱞᱚᱠ ᱠᱟᱫᱟ ᱱᱟᱢᱵᱟᱨ, ᱡᱟᱦᱟᱸᱭᱟᱜ ᱜᱮ ᱣᱟᱴᱥᱮᱯ ᱱᱟᱢᱵᱟᱨ ᱯᱮ ᱵᱞᱚᱠ ᱠᱟᱜ ᱠᱷᱟᱡ, ᱩᱱᱠᱩ ᱴᱷᱮᱡ ᱫᱚ ᱵᱟᱝ ᱥᱮᱱᱚᱜᱼᱟ ᱚᱱᱟ ᱢᱮᱥᱮᱡᱽ ᱡᱮ ᱟᱢᱮᱢ ᱣᱟᱴᱥᱮᱯ ᱱᱟᱢᱵᱟᱨᱮᱢ ᱵᱚᱫᱚᱞ ᱠᱮᱫᱟ᱾ ᱛᱚ ᱚᱸᱰᱮ ᱚᱠᱟ ᱴᱷᱮᱡ ᱰᱟᱱ ᱯᱮ ᱧᱮᱞᱮᱫ, ᱚᱱᱟ ᱰᱟᱱ ᱨᱮᱯᱮ ᱚᱛᱟ ᱞᱮᱠᱷᱟᱡ ᱟᱯᱮ ᱫᱚ ᱟᱯᱮᱭᱟᱜ ᱠᱟᱹᱢᱤ ᱫᱚ ᱦᱩᱭᱱᱟ᱾ ᱛᱚᱵᱮ ᱤᱧ ᱫᱚ ᱵᱟᱹᱧ ᱵᱚᱫᱚᱞᱟ, ᱚᱱᱟᱛᱮ ᱤᱧ ᱫᱚ ᱵᱮᱠ ᱤᱧ ᱦᱤᱡᱩᱜᱼᱟ᱾ ᱛᱚ ᱯᱮᱭᱟ ᱴᱨᱤᱠ ᱯᱟᱥᱮᱡ ᱯᱮ ᱠᱩᱥᱤᱭᱟᱫᱟ ᱟᱨ ᱯᱮ ᱪᱮᱫ ᱠᱮᱫᱟ᱾ ᱛᱚ ᱟᱯᱮ ᱦᱚᱸ ᱱᱚᱣᱟ ᱴᱨᱟᱭ ᱞᱟᱜᱟᱭ ᱯᱮ ᱟᱯᱮᱭᱟᱜ ᱢᱳᱵᱟᱭᱤᱞ ᱨᱮ᱾ ᱟᱫᱚ ᱵᱷᱤᱰᱤᱭᱳ ᱯᱮ ᱠᱩᱥᱤ ᱫᱟᱲᱮ ᱠᱷᱟᱡ ᱫᱚ ᱞᱟᱭᱤᱠ ᱛᱤᱧ ᱯᱮ, ᱥᱮᱭᱟᱨ ᱯᱮ, ᱠᱚᱢᱮᱱᱴ ᱯᱮ, ᱟᱨ ᱪᱮᱱᱮᱞ ᱯᱮ ᱱᱟᱣᱟᱭ ᱠᱷᱟᱡ ᱫᱚ ᱥᱟᱵᱥᱠᱨᱟᱭᱤᱵ ᱛᱤᱧ ᱯᱮ᱾ ᱛᱚ ᱛᱮᱦᱮᱧᱟᱜ ᱵᱷᱤᱰᱤᱭᱳ ᱫᱚ ᱤᱱᱟᱹᱜ ᱜᱮ, ᱧᱟᱯᱟᱢ ᱵᱚᱱ ᱦᱤᱡᱩᱜ ᱠᱟᱱ ᱵᱷᱤᱰᱤᱭᱳ ᱨᱮ᱾ ᱡᱚᱛᱚ ᱠᱚ ᱡᱚᱦᱟᱨ᱾